ᱛᱚᱵᱮ ᱜᱮ ᱞᱟᱦᱟ ᱥᱮᱫ ᱯᱨᱚᱥᱮᱥ ᱟᱢ ᱱᱚᱣᱟ ᱯᱩᱨᱟᱹ ᱥᱟᱭᱤᱱ ᱟᱯ ᱫᱟᱲᱮᱭᱟᱜ ᱟᱢ᱾ ᱛᱚ ᱤᱧ ᱱᱚᱰᱮ ᱴᱷᱮᱱ ᱢᱤᱫᱴᱮᱡ ᱵᱚᱴᱚᱢ ᱤᱧ ᱪᱩᱡᱽ ᱠᱟᱜ ᱠᱟᱱᱟ, ᱡᱟᱦᱟᱱᱟᱜ ᱜᱮ᱾ ᱛᱚ ᱱᱚᱰᱮ ᱤᱢᱮᱞ ᱟᱭᱰᱤ ᱦᱚᱸᱢ ᱮᱢ ᱫᱟᱲᱮᱭᱟᱜᱼᱟ, ᱡᱮ ᱢᱤᱫᱴᱮᱡ ᱵᱚᱴᱚᱢ ᱱᱚᱰᱮᱧ ᱪᱩᱡᱽ ᱠᱟᱜ ᱠᱟᱱᱟ᱾ ᱡᱚᱦᱟᱨ ᱜᱮ ᱜᱟᱛᱮ ᱠᱚ, ᱤᱧ ᱚᱱᱤᱞ ᱠᱩᱢᱟᱨ ᱴᱩᱰᱩ, ᱤᱧᱟᱹᱜ ᱪᱮᱱᱮᱞ ᱨᱮ ᱟᱯᱮ ᱠᱚᱣᱟᱜ ᱥᱟᱱᱟᱢ ᱥᱟᱹᱜᱩᱱ ᱫᱟᱨᱟᱢ ᱢᱮᱱᱟᱜᱼᱟ᱾ ᱟᱥᱟᱭᱮᱫᱟᱹᱧ ᱟᱯᱮ ᱠᱚ ᱵᱮᱥ ᱜᱮ ᱢᱮᱱᱟᱜ ᱯᱮᱭᱟ᱾ ᱛᱮᱦᱮᱧ ᱟᱯᱮ ᱠᱚ ᱛᱟᱞᱟᱛᱮ ᱢᱤᱫᱴᱮᱡ ᱯᱷᱮᱥᱵᱩᱠ ᱮᱠᱟᱣᱩᱱᱴ ᱠᱷᱚᱱ ᱪᱮᱫ ᱞᱮᱠᱟᱛᱮ ᱯᱚᱭᱥᱟ ᱵᱚᱱ ᱟᱨᱱᱤᱝ ᱫᱟᱲᱮᱭᱟᱜᱼᱟ, ᱚᱱᱟ ᱵᱟᱨᱮᱛᱮ ᱟᱯᱮ ᱱᱚᱣᱟ ᱵᱷᱤᱰᱤᱭᱳ ᱨᱤᱧ ᱞᱟᱹᱭ ᱟᱯᱮᱭᱟ᱾ ᱯᱷᱮᱥᱵᱩᱠ ᱮᱠᱟᱣᱩᱱᱴ ᱯᱨᱟᱭ ᱥᱟᱱᱟᱢ ᱠᱚᱣᱟᱜ ᱢᱮᱱᱟᱜ ᱛᱟᱵᱚᱱ ᱜᱮᱭᱟ᱾ ᱛᱚ ᱯᱷᱮᱥᱵᱩᱠ ᱠᱷᱚᱱ ᱪᱮᱫ ᱞᱮᱠᱟᱛᱮ ᱯᱚᱭᱥᱟ ᱵᱚᱱ ᱟᱨᱱᱤᱝᱟ, ᱚᱱᱟ ᱵᱟᱨᱮᱛᱮᱧ ᱞᱟᱹᱭ ᱟᱯᱮᱭᱟ᱾ ᱚᱱᱟ ᱯᱷᱮᱥᱵᱩᱠ ᱨᱮ ᱥᱚᱵᱥᱮ ᱯᱮᱦᱞᱮ ᱟᱢᱟᱜ ᱫᱚ ᱯᱷᱮᱥᱵᱩᱠ ᱨᱮ ᱯᱮᱡᱽ ᱦᱩᱭᱩᱜ ᱪᱟᱹᱦᱤ, ᱟᱨ ᱯᱮᱡᱽ ᱨᱮ 10,000 ᱯᱷᱚᱞᱳᱣᱟᱨ ᱦᱩᱭᱩᱜ ᱪᱟᱹᱦᱤ, ᱛᱚᱵᱮ ᱟᱢᱟᱜ ᱚᱸᱰᱮ ᱠᱷᱚᱱ ᱟᱨᱱᱤᱝ ᱥᱴᱟᱨᱴᱚᱜ ᱛᱟᱢᱟ᱾ ᱢᱟ ᱛᱚᱵᱮ ᱠᱷᱟᱱ ᱵᱷᱤᱰᱤᱭᱳ ᱵᱟᱝ ᱵᱤᱞᱚᱢ ᱠᱟᱛᱮ ᱞᱟᱦᱟ ᱥᱮᱫ ᱵᱚᱱ ᱮᱛᱚᱦᱚᱵ ᱮᱫᱟ᱾ ᱯᱷᱮᱥᱵᱩᱠ ᱮᱠᱟᱣᱩᱱᱴ ᱠᱷᱚᱡ ᱜᱮ ᱯᱷᱮᱥᱵᱩᱠ ᱯᱮᱡᱽ ᱵᱮᱱᱟᱜ ᱠᱟᱱᱟ᱾ ᱚᱱᱟ ᱞᱟᱹᱜᱤᱫ ᱫᱚ ᱟᱢ ᱥᱚᱵᱥᱮ ᱯᱮᱦᱞᱮ ᱛᱷᱨᱤ ᱰᱚᱴ ᱨᱮ ᱪᱟᱞᱟᱜ ᱢᱮ᱾ ᱞᱮᱸᱜᱟ ᱟᱲᱮ ᱛᱟᱦᱮᱱ, ᱡᱚᱡᱚᱢ ᱟᱲᱮ ᱛᱟᱦᱮᱱ ᱠᱟᱱᱟ ᱛᱷᱨᱤ ᱰᱚᱴ ᱞᱟᱹᱠᱤᱨ, ᱚᱱᱟ ᱨᱮ ᱪᱟᱞᱟᱣ ᱠᱟᱛᱮ ᱵᱷᱤᱰᱤᱭᱳ ᱚᱱ ᱣᱟᱪ, ᱚᱱᱟ ᱞᱟᱛᱟᱨ ᱨᱮ ᱢᱮᱱᱟᱜᱼᱟ ᱯᱷᱮᱥᱵᱩᱠ ᱡᱷᱟᱱᱰᱟ ᱞᱮᱠᱟ, ᱚᱱᱟ ᱨᱮᱵᱚᱱ ᱠᱞᱤᱠᱟ᱾ ᱚᱱᱟ ᱨᱮ ᱡᱮᱭᱥᱮᱢ ᱠᱞᱤᱠᱟ ᱛᱚ ᱯᱷᱮᱥᱵᱩᱠ ᱱᱚᱜᱼᱚ ᱱᱚᱝᱠᱟ ᱞᱟᱲᱟᱜᱼᱟ, ᱠᱨᱤᱭᱮᱴ ᱮ ᱯᱮᱡᱽ᱾ ᱛᱚ ᱚᱱᱟ ᱞᱟᱹᱜᱤᱫ ᱥᱚᱵᱥᱮ ᱯᱮᱦᱞᱮ ᱠᱨᱤᱭᱮᱴ ᱮ ᱯᱮᱡᱽ ᱨᱮᱵᱚᱱ ᱠᱞᱤᱠᱟ᱾ ᱠᱨᱤᱭᱮᱴ ᱮ ᱯᱮᱡᱽ ᱨᱮ ᱠᱞᱤᱠ ᱞᱟᱹᱜᱤᱫ ᱥᱚᱵᱥᱮ ᱞᱟᱛᱟᱨ ᱨᱮ ᱢᱮᱱᱟᱜᱼᱟ ᱜᱮᱴ ᱥᱴᱟᱨᱴ, ᱛᱚ ᱚᱱᱟ ᱨᱮᱵᱚ ᱠᱞᱤᱠᱟ᱾ ᱜᱮᱴ ᱥᱴᱟᱨᱴ ᱨᱮ ᱠᱞᱤᱠ ᱠᱟᱛᱮ ᱟᱢ ᱫᱚ ᱪᱮᱫ ᱯᱷᱮᱥᱵᱩᱠ ᱯᱮᱡᱽ ᱨᱮᱭᱟᱜ ᱪᱮᱫ ᱧᱩᱛᱩᱢ ᱮᱢ ᱫᱚᱦᱚᱭᱟ, ᱛᱟᱠᱤ ᱦᱚᱲ ᱟᱢᱟᱜ ᱯᱮᱡᱽ ᱠᱚ ᱧᱮᱞ ᱫᱟᱲᱮᱭᱟᱜᱼᱟ᱾ ᱚᱱᱟ ᱫᱚ ᱯᱷᱮᱥᱵᱩᱠ ᱯᱮᱡᱽ ᱴᱷᱮᱱ ᱱᱚᱜᱼᱚ ᱱᱟ ᱯᱮᱡᱽ ᱱᱮᱢ ᱨᱮ ᱠᱞᱤᱠ ᱢᱮ᱾ ᱚᱱᱟ ᱯᱷᱮᱥᱵᱩᱠ ᱯᱮᱡᱽ ᱱᱮᱢ ᱨᱮᱧ ᱠᱞᱤᱠᱟ ᱟᱨ ᱱᱚᱰᱮᱧ ᱚᱞ ᱮᱫᱟ ᱤᱧ ᱫᱚ᱾ ᱛᱚ ᱱᱚᱜᱼᱚᱭ ᱞᱟᱝ ᱦᱩᱭᱮᱱ ᱛᱤᱧᱟᱹ ᱱᱚᱣᱟ ᱯᱷᱮᱥᱵᱩᱠ ᱯᱮᱡᱽ ᱨᱮᱭᱟᱜ ᱧᱩᱛᱩᱢ᱾ ᱩᱥᱠᱮ ᱵᱟᱫ ᱱᱚᱣᱟ ᱱᱮᱠᱥᱴ ᱠᱟᱜ ᱟᱹᱧ᱾ ᱱᱮᱠᱥᱴ ᱠᱮ ᱵᱟᱫ ᱟᱜᱽᱞᱮ ᱯᱨᱚᱥᱮᱥ ᱦᱩᱭᱩᱜᱼᱟ ᱠᱤ ᱟᱢ ᱪᱮᱫ ᱠᱮᱴᱮᱜᱚᱨᱤ ᱨᱮᱢ ᱵᱮᱱᱟᱣ ᱥᱟᱱᱟᱭᱮᱫ ᱢᱮᱭᱟ, ᱢᱚᱛᱞᱚᱵ ᱠᱤ ᱟᱯᱱᱟ ᱯᱟᱨᱥᱚᱱᱟᱞ ᱵᱞᱚᱜᱥ, ᱪᱟᱦᱮ ᱟᱯᱱᱟ ᱦᱮᱞᱛᱷ, ᱠᱳᱭ ᱵᱷᱤᱰᱤᱭᱳ, ᱠᱳᱭ ᱭᱟᱱᱤ ᱡᱟᱦᱟᱱᱟᱜ ᱵᱟᱨᱮ ᱛᱮᱜᱮ ᱟᱢ ᱵᱮᱱᱟᱣ ᱥᱟᱱᱟᱭᱮᱫ ᱢᱮᱭᱟ, ᱚᱱᱟ ᱵᱟᱨᱮ ᱛᱮᱜᱮ ᱟᱢ ᱱᱚᱣᱟᱢ ᱠᱞᱤᱠ ᱫᱟᱲᱮᱭᱟᱜᱼᱟ᱾ ᱤᱧ ᱱᱤᱛᱚᱜ ᱫᱚ ᱟᱯᱮ ᱠᱚ ᱮᱠᱡᱟᱢᱯᱚᱞ ᱞᱮᱠᱟᱛᱮ ᱱᱚᱣᱟ ᱴᱷᱮᱱ ᱠᱮᱴᱮᱜᱚᱨᱤ ᱨᱤᱧ ᱪᱩᱡᱽ ᱟᱯᱮ ᱠᱟᱱᱟ, ᱛᱟᱠᱤ ᱠᱳᱭ ᱵᱷᱤ ᱥᱟᱨᱪ ᱵᱟᱨ ᱨᱮ ᱱᱚᱣᱟ ᱫᱚ ᱩᱫᱩᱜ ᱫᱟᱲᱮᱭᱟᱜᱼᱟ᱾ ᱩᱥᱠᱮ ᱵᱟᱫ ᱟᱵᱚ ᱫᱚ ᱱᱚᱣᱟ ᱴᱷᱮᱱ ᱵᱚᱱ ᱱᱮᱠᱥᱴ ᱠᱟᱜᱼᱟ ᱞᱟᱛᱟᱨ ᱨᱮ᱾ ᱩᱥᱠᱮ ᱵᱟᱫ ᱟᱜᱽᱞᱟ ᱯᱨᱚᱥᱮᱥ ᱞᱟᱲᱟᱜᱼᱟ ᱠᱤ ᱟᱜᱽᱞᱟ ᱯᱨᱚᱥᱮᱥ ᱨᱮ ᱞᱟᱹᱭᱫᱟᱭ ᱠᱤ ᱟᱢᱟᱜ ᱡᱩᱫᱤ ᱣᱮᱵᱥᱟᱭᱤᱴ ᱢᱮᱱᱟᱜᱼᱟ ᱠᱷᱟᱡ ᱫᱚ ᱱᱚᱰᱮ ᱣᱮᱵᱥᱟᱭᱤᱴ ᱦᱚᱸ ᱮᱢ ᱫᱟᱲᱮᱭᱟᱜᱼᱟ᱾ ᱱᱚᱰᱮ ᱚᱞ ᱠᱟᱫᱟ ᱮᱱᱴᱟᱨ your website. ᱟᱨ ᱡᱩᱫᱤ ᱵᱟᱹᱱᱩᱜ ᱛᱟᱢᱟ ᱛᱚ ᱟᱢ ᱫᱚ ᱞᱟᱛᱟᱨ ᱨᱮᱢ ᱱᱮᱠᱥᱴ ᱠᱟᱜᱼᱟ᱾ ᱡᱮᱭᱥᱮᱢ ᱱᱮᱠᱥᱴ ᱛᱚ ᱩᱥᱠᱮ ᱵᱟᱫ add image to this page, ᱭᱟᱱᱤ ᱱᱚᱣᱟ ᱴᱷᱮᱡ ᱟᱢ ᱫᱚ ᱟᱯᱱᱟᱨ ᱡᱮᱛᱱᱟ ᱯᱮᱡᱽ ᱨᱮ ᱱᱚᱣᱟ ᱴᱷᱮᱡ ᱟᱢ ᱫᱚ ᱠᱚᱵᱷᱚᱨ ᱯᱷᱳᱴᱳᱢ ᱞᱟᱜᱟᱣ ᱫᱟᱲᱮᱭᱟᱜᱼᱟ᱾ ᱛᱚ ᱡᱟᱦᱟᱸ ᱡᱩᱫᱤ ᱢᱮᱱᱟᱜ ᱛᱟᱢᱟ ᱯᱷᱳᱴᱳ, ᱛᱚ ᱟᱯᱞᱳᱰ ᱯᱷᱳᱴᱳ ᱨᱮ ᱠᱞᱤᱠ ᱢᱮ ᱟᱨ ᱥᱮᱵᱷ ᱠᱟᱜ ᱠᱟᱱᱟ᱾ ᱱᱚᱰᱮ ᱠᱩᱪ ᱴᱟᱭᱤᱢ ᱞᱟᱜᱟᱜ ᱠᱟᱱᱟ, ᱱᱚᱰᱮ ᱯᱷᱳᱴᱳ ᱟᱯᱞᱳᱰᱚᱜᱼᱟ᱾ ᱟᱨ ᱱᱚᱰᱮ ᱠᱷᱚᱱ ᱵᱚᱦᱩᱛ ᱟᱢ ᱪᱮᱫ ᱞᱮᱠᱟᱛᱮᱢ ᱤᱭᱩᱡᱽ ᱮᱫᱟ, ᱦᱟᱞᱟᱸᱠᱤ ᱵᱚᱦᱩᱛ ᱟᱪᱪᱷᱟ ᱪᱤᱡᱽ ᱠᱟᱱᱟ ᱯᱷᱮᱥᱵᱩᱠ᱾ ᱚᱞ ᱤᱱᱰᱤᱭᱟ ᱨᱮᱱ ᱦᱚᱲ ᱟᱢ ᱠᱚ ᱧᱮᱞ ᱫᱟᱲᱮᱭᱟᱢᱟ᱾ ᱩᱥᱠᱮ ᱵᱟᱫ ᱱᱚᱰᱮ ᱚᱞ ᱫᱟᱭ ᱯᱷᱳᱴᱳ, ᱯᱟᱨᱥᱚᱱᱟᱞ ᱵᱞᱚᱜ ᱨᱮᱭᱟᱜ ᱱᱚᱣᱟ ᱴᱷᱮᱱ ᱢᱤᱫᱴᱮᱱ ᱯᱟᱨᱥᱚᱱᱟᱞ ᱯᱷᱳᱴᱳᱢ ᱞᱟᱜᱟᱣ ᱫᱟᱲᱮᱭᱟᱜᱼᱟ᱾ ᱩᱥᱠᱮ ᱵᱟᱫ ᱟᱢ ᱫᱚ ᱟᱜᱮ ᱯᱨᱚᱥᱮᱥ ᱞᱟᱹᱜᱤᱫ ᱱᱚᱣᱟ ᱰᱟᱱ ᱠᱟᱜ ᱢᱮ᱾ ᱛᱚ ᱚᱸᱰᱮᱧ ᱰᱟᱱ ᱠᱟᱫᱟ᱾ ᱰᱟᱱ ᱠᱟᱛᱮ ᱟᱢᱟᱜ ᱫᱚ ᱚᱞᱨᱮᱰᱤ ᱢᱤᱫᱴᱮᱱ ᱯᱮᱡᱽ ᱠᱨᱤᱭᱮᱴ ᱩᱛᱟᱹᱨ ᱮᱱ ᱛᱟᱢᱟ᱾ ᱯᱮᱡᱽ ᱵᱮᱱᱟᱣ ᱠᱮ ᱵᱟᱫ ᱱᱚᱰᱮ ᱵᱚᱦᱩᱛ ᱥᱟᱨᱟ ᱚᱯᱥᱚᱱ ᱢᱮᱱᱟᱜᱼᱟ᱾ ᱟᱢ ᱫᱚ ᱪᱟᱦᱮ ᱱᱚᱣᱟ ᱥᱮ ᱞᱟᱛᱟᱨ ᱥᱮᱫ ᱮᱢ ᱧᱮᱞᱟ ᱠᱤ ᱟᱢᱟᱜ ᱯᱮᱡᱽ ᱚᱞᱨᱮᱰᱤ ᱵᱮᱱᱟᱣ ᱪᱩᱠᱟᱹᱣᱮᱱ ᱛᱟᱢᱟ᱾ ᱱᱚᱜᱼᱚᱭ ᱤᱧᱟᱹᱜ ᱢᱳᱵᱟᱭᱤᱞ ᱱᱚᱢᱵᱚᱨ ᱚᱞᱨᱮᱰᱤ ᱢᱮᱱᱟᱜᱼᱟ᱾ ᱡᱩᱫᱤ ᱢᱳᱵᱟᱭᱤᱞ ᱱᱚᱢᱵᱚᱨ ᱵᱟᱹᱱᱩᱜ ᱛᱟᱢᱟ ᱛᱚ ᱚᱱᱟ ᱢᱳᱵᱟᱭᱤᱞ ᱱᱚᱢᱵᱚᱨᱮᱢ ᱮᱰ ᱫᱟᱲᱮᱭᱟᱜᱼᱟ᱾ ᱟᱨ ᱦᱮᱡ ᱟᱠᱟᱱᱟ ᱠᱚᱢᱯᱞᱤᱴ your page. ᱚᱸᱰᱮ ᱠᱚᱢᱯᱞᱤᱴ your page ᱨᱤᱧ ᱪᱟᱞᱟᱜ ᱠᱟᱱᱟ᱾ ᱟᱯᱰᱮᱴ ᱰᱤᱥᱠᱨᱤᱯᱥᱚᱱ, ᱭᱟᱱᱤ ᱟᱢ ᱚᱞ ᱠᱟᱛᱮ ᱱᱚᱰᱮᱧ ᱥᱮᱵᱷ ᱠᱟᱜ ᱠᱟᱱᱟ, ᱛᱟᱠᱤ ᱰᱤᱥᱠᱨᱤᱯᱥᱚᱱ ᱨᱮ ᱡᱟᱦᱟᱸᱭ ᱡᱩᱫᱤ ᱧᱮᱞ ᱥᱟᱱᱟᱭᱮᱭᱟ ᱟᱨ ᱡᱩᱫᱤ ᱡᱟᱦᱟᱸᱴᱟᱜ ᱯᱚᱨᱟᱢᱚᱨᱥᱚ ᱥᱟᱱᱟᱭᱮᱭᱟ, ᱰᱤᱥᱠᱨᱤᱯᱥᱚᱱ ᱨᱮ ᱠᱩᱪ ᱮᱢ ᱮᱰ ᱫᱟᱲᱮᱭᱟᱜᱼᱟ᱾ ᱛᱚ ᱱᱤᱛᱚᱜ ᱦᱮᱞᱳᱧ ᱚᱞ ᱠᱟᱫᱟ᱾ ᱩᱥᱠᱮ ᱵᱟᱫ ᱱᱚᱰᱮ ᱠᱩᱪ ᱢᱳᱵᱟᱭᱤᱞ ᱱᱚᱢᱵᱚᱨ ᱠᱷᱚᱡᱚᱜ ᱠᱟᱱᱟ, ᱛᱟᱠᱤ ᱟᱢᱟᱜ ᱟᱯᱰᱮᱴᱚᱜ ᱛᱟᱢᱟ᱾ ᱡᱩᱫᱤ ᱠᱳᱭ ᱟᱢᱟᱜ ᱣᱮᱵᱥᱟᱭᱤᱴ ᱢᱮᱱᱟᱜ ᱠᱷᱟᱱ, ᱱᱚᱰᱮ ᱠᱷᱚᱱ ᱣᱮᱵᱥᱟᱭᱤᱴ ᱮᱢ ᱮᱰ ᱫᱟᱲᱮᱭᱟᱜᱼᱟ᱾ ᱩᱥᱠᱮ ᱵᱟᱫ ᱥᱮᱵᱷ ᱠᱟᱜᱼᱟ᱾ ᱤᱧᱟᱹᱜ ᱣᱮᱵᱥᱟᱭᱤᱴ ᱵᱟᱹᱱᱩᱜᱼᱟ, ᱚᱱᱟᱛᱮᱧ ᱥᱮᱵᱷ ᱠᱟᱜᱼᱟ ᱠᱷᱟᱹᱞᱤ ᱜᱮ᱾ ᱩᱥᱠᱮ ᱵᱟᱫ ᱤᱢᱮᱞ ᱮᱰᱨᱮᱥ ᱱᱚᱰᱮ ᱠᱷᱚᱡᱚᱜ ᱠᱟᱱᱟ᱾ ᱚᱱᱟ ᱪᱟᱹᱞᱩ ᱫᱚᱦᱚ ᱥᱟᱱᱟᱭᱮᱫ ᱢᱮᱭᱟ, ᱮᱞᱣᱟᱭ ᱳᱯᱮᱱ, ᱭᱟᱱᱤ ᱦᱟᱢᱮᱥᱟ ᱤᱧᱟᱹᱜ ᱫᱚ ᱠᱷᱩᱞᱟ ᱜᱮ ᱛᱟᱦᱮᱱᱟ᱾ ᱮᱞᱣᱟᱭ ᱳᱯᱮᱱ ᱨᱮᱧ ᱠᱞᱤᱠ ᱠᱮᱫᱟ, ᱱᱚᱰᱮᱧ ᱥᱮᱵᱷ ᱠᱮᱫᱟ᱾ ᱞᱟᱜᱟᱣ ᱫᱟᱲᱮᱭᱟᱜᱼᱟ᱾ ᱩᱥᱠᱮ ᱵᱟᱫ ᱱᱚᱰᱮ ᱵᱟᱴᱱ ᱪᱩᱡᱽ ᱫᱟᱲᱮᱭᱟᱜᱼᱟᱢ ᱠᱤ ᱟᱢ ᱵᱟᱴᱱ ᱨᱮ ᱠᱞᱤᱠ ᱢᱮ᱾ ᱵᱟᱴᱱ ᱨᱮ ᱠᱞᱤᱠ ᱠᱟᱛᱮ ᱟᱢ ᱫᱚ ᱠᱩᱪ ᱱᱚᱰᱮ ᱵᱟᱴᱱ ᱢᱮᱱᱟᱜᱼᱟ ᱠᱤ ᱟᱢ, ᱭᱟᱱᱤ ᱱᱚᱣᱟ ᱴᱷᱮᱱ ᱢᱤᱫᱴᱮᱡ ᱫᱚ ᱵᱟᱴᱱ ᱫᱚ ᱟᱢ ᱫᱚ ᱪᱩᱡᱽ ᱜᱮ ᱦᱩᱭᱩᱜ ᱛᱟᱢᱟ, ᱛᱚᱵᱮ ᱜᱮ ᱞᱟᱦᱟ ᱥᱮᱫ ᱯᱨᱚᱥᱮᱥ ᱟᱢ ᱱᱚᱣᱟ ᱯᱩᱨᱟᱹ ᱥᱟᱭᱤᱱ ᱟᱯ ᱫᱟᱲᱮᱭᱟᱜᱼᱟᱢ᱾ ᱛᱚ ᱤᱧ ᱱᱚᱰᱮ ᱴᱷᱮᱱ ᱢᱤᱫᱴᱮᱡ ᱵᱟᱴᱱ ᱤᱧ ᱪᱩᱡᱽ ᱠᱟᱜ ᱠᱟᱱᱟ, ᱡᱟᱦᱟᱱᱟᱜ ᱜᱮ ᱤᱢᱮᱞ ᱟᱭᱰᱤ᱾ ᱛᱚ ᱤᱢᱮᱞ ᱟᱭᱰᱤᱧ ᱮᱢᱟᱜ ᱠᱟᱱᱟ ᱱᱚᱰᱮ᱾ gmail.com᱾ Email ID ᱥᱟᱱᱟᱢ ᱜᱮ ᱥᱢᱚᱞ ᱞᱮᱴᱟᱨ ᱨᱮ ᱦᱩᱭᱩᱜ ᱠᱟᱱᱟ, ᱱᱚᱰᱮ ᱠᱮᱯᱤᱴᱟᱞ ᱞᱮᱴᱟᱨ ᱵᱟᱝ ᱦᱩᱭᱩᱜ ᱪᱟᱹᱦᱤ᱾ ᱩᱥᱠᱮ ᱵᱟᱫ ᱱᱚᱰᱮ ᱥᱮᱵᱷ ᱱᱚᱣᱟ ᱨᱮᱵᱚᱱ ᱠᱞᱤᱠ ᱠᱟᱜᱼᱟ᱾ ᱱᱚᱰᱮ ᱟᱢᱟᱜ ᱚᱞᱨᱮᱰᱤ ᱮᱰ ᱵᱟᱴᱱ ᱚᱞ ᱠᱮᱫ ᱛᱟᱢᱟ ᱤᱢᱮᱞ ᱟᱭᱰᱤ᱾ ᱱᱮᱴᱣᱟᱨᱠ ᱥᱞᱳ ᱠᱷᱟᱹᱛᱤᱨ ᱛᱮ ᱱᱚᱰᱮ ᱥᱞᱳ ᱪᱟᱞᱟᱜ ᱠᱟᱱ ᱛᱤᱧᱟᱹ᱾ ᱛᱚ ᱞᱟᱦᱟ ᱥᱮᱫ ᱯᱨᱚᱥᱮᱥ ᱵᱚᱱ ᱧᱮᱞᱟ ᱠᱤ ᱪᱮᱫ ᱞᱮᱠᱟ᱾ ᱩᱥᱠᱮ ᱵᱟᱫ ᱱᱚᱣᱟ ᱥᱮᱱᱰ ᱤᱢᱮᱞ ᱨᱮ ᱪᱟᱞᱟᱣ ᱮᱱ ᱛᱤᱧᱟᱹ᱾ ᱩᱥᱠᱮ ᱵᱟᱫ ᱱᱚᱣᱟ ᱨᱮ ᱠᱩᱪ ᱥᱮᱴᱤᱝᱥ ᱢᱮᱱᱟᱜᱼᱟ, ᱚᱱᱟ ᱥᱮᱴᱤᱝ ᱵᱟᱨᱮ ᱛᱤᱧ ᱞᱟᱹᱭ ᱟᱯᱮᱭᱟ᱾ ᱡᱩᱫᱤ ᱱᱚᱣᱟ ᱨᱮ ᱠᱩᱪ ᱱᱳᱴᱤᱯᱷᱤᱠᱮᱥᱚᱱ ᱟᱢᱟᱜ ᱯᱮᱡᱽ ᱨᱮ ᱦᱤᱡᱩᱜ ᱛᱟᱢᱟ, ᱛᱚ ᱚᱱᱮ ᱱᱳᱴᱤᱯᱷᱤᱠᱮᱥᱚᱱ ᱱᱚᱰᱮ ᱠᱷᱚᱱ ᱮᱢ ᱧᱮᱞ ᱫᱟᱲᱮᱭᱟᱜᱼᱟ ᱠᱤ ᱤᱧᱟᱹᱜ ᱯᱮᱡᱽ ᱨᱮ ᱪᱮᱫ ᱠᱚ ᱱᱳᱴᱤᱯᱷᱤᱠᱮᱥᱚᱱ ᱦᱤᱡᱩᱜ ᱠᱟᱱᱟ᱾ ᱱᱳᱴᱤᱯᱷᱤᱠᱮᱥᱚᱱ ᱵᱟᱹᱱᱩᱜ ᱛᱤᱧᱟᱹ, ᱚᱱᱟ ᱠᱷᱟᱹᱛᱤᱨ ᱛᱮ ᱱᱚᱰᱮ ᱱᱳᱴᱤᱯᱷᱤᱠᱮᱥᱚᱱ᱾ ᱩᱥᱠᱮ ᱵᱟᱫ ᱱᱮᱠᱥᱴ ᱢᱮᱱᱟᱜᱼᱟ ᱢᱳᱨ, ᱢᱳᱨ ᱨᱮᱵᱚᱱ ᱠᱞᱤᱠᱟ, ᱱᱚᱰᱮ ᱠᱩᱪ ᱥᱮᱴᱤᱝ ᱢᱮᱱᱟᱜᱼᱟ, ᱚᱱᱟ ᱵᱚᱱ ᱧᱮᱞᱟ᱾ ᱱᱚᱰᱮ ᱯᱮᱡᱽ ᱱᱤᱭᱩ ᱯᱷᱨᱮᱱᱰ ᱢᱮᱱᱟᱜᱼᱟ, ᱟᱱᱞᱤᱥᱴ ᱢᱮᱱᱟᱜᱼᱟ, ᱤᱵᱷᱮᱱᱴ ᱢᱮᱱᱟᱜᱼᱟ, ᱱᱤᱭᱩ ᱞᱟᱭᱤᱠ ᱢᱮᱱᱟᱜᱼᱟ, ᱭᱟᱱᱤ ᱠᱚᱭ ᱵᱷᱤ ᱞᱟᱭᱤᱠ ᱛᱟᱢᱟ ᱠᱚ ᱛᱚ ᱚᱸᱰᱮ ᱧᱮᱞᱚᱜᱼᱟ᱾ ᱩᱥᱠᱮ ᱵᱟᱫ ᱡᱩᱫᱤ ᱟᱢᱟᱜ ᱱᱳᱴᱤᱯᱷᱤᱠᱮᱥᱚᱱ ᱨᱮᱦᱚᱸ ᱥᱳᱭᱟ, ᱱᱚᱰᱮ ᱦᱚᱸ ᱥᱳᱭᱟ ᱱᱳᱴᱤᱯᱷᱤᱠᱮᱥᱚᱱ᱾ ᱟᱨ ᱯᱮᱡᱽ ᱠᱚᱱᱴᱨᱳᱞ, ᱟᱢ ᱱᱚᱰᱮ ᱠᱷᱚᱱ ᱯᱮᱡᱽ ᱠᱚᱱᱴᱨᱳᱞ ᱫᱟᱲᱮᱭᱟᱜᱼᱟ᱾ ᱚᱱᱟ ᱞᱟᱹᱜᱤᱫ ᱮᱰᱤᱴ ᱯᱮᱡᱽ ᱨᱮᱢ ᱪᱟᱞᱟᱜᱼᱟ᱾ ᱮᱰᱤᱴ ᱯᱮᱡᱽ ᱨᱮᱢ ᱧᱮᱞᱟ ᱠᱤ ᱟᱢᱟᱜ ᱪᱮᱫ ᱪᱮᱫ ᱮᱰᱤᱴ ᱨᱮ ᱢᱮᱱᱟᱜ ᱛᱟᱢᱟ᱾ ᱡᱩᱫᱤ ᱣᱮᱵᱥᱟᱭᱤᱴ ᱢᱮᱱᱟᱜ ᱛᱟᱢᱟ, ᱣᱮᱵᱥᱟᱭᱤᱴ ᱰᱟᱞᱟᱣ ᱫᱟᱲᱮᱭᱟᱜᱼᱟ, ᱰᱤᱥᱠᱨᱤᱯᱥᱚᱱ ᱠᱩᱪ ᱮᱢ ᱚᱞ ᱫᱟᱲᱮᱭᱟᱜᱼᱟ, ᱢᱳᱵᱟᱭᱤᱞ ᱱᱚᱢᱵᱚᱨ ᱱᱚᱰᱮᱢ ᱮᱰ ᱫᱟᱲᱮᱭᱟᱜᱼᱟ, ᱟᱨ ᱤᱢᱮᱞ ᱟᱭᱰᱤ ᱦᱚᱸ ᱱᱚᱰᱮ ᱠᱷᱚᱱ ᱮᱢ ᱮᱰ ᱫᱟᱲᱮᱭᱟᱜᱼᱟ, ᱞᱳᱠᱮᱥᱚᱱ ᱮᱢ ᱮᱰ ᱫᱟᱲᱮᱭᱟᱜᱼᱟ, ᱰᱤᱥᱴᱨᱤᱠ, ᱴᱟᱣᱩᱱ ᱯᱩᱨᱟᱹ ᱱᱚᱰᱮᱢ ᱮᱰ ᱫᱟᱲᱮᱭᱟᱜᱼᱟ᱾ ᱩᱥᱠᱮ ᱵᱟᱫ ᱱᱚᱰᱮ ᱥᱮᱵᱷ ᱵᱟᱴᱚᱱ ᱨᱮᱢ ᱠᱞᱤᱠ ᱠᱟᱜᱼᱟ᱾ ᱩᱥᱠᱮ ᱵᱟᱫ ᱞᱟᱦᱟ ᱥᱮᱫ ᱯᱨᱚᱥᱮᱥ ᱢᱮᱱ ᱨᱮ ᱠᱤ ᱟᱵᱚ ᱫᱚ ᱴᱮᱢᱯᱞᱮᱴ ᱮᱰ ᱴᱮᱵ, ᱱᱚᱣᱟ ᱴᱮᱢᱯᱞᱮᱴ ᱮᱰ ᱴᱮᱵ ᱛᱮᱦᱚᱸ ᱱᱚᱣᱟ ᱴᱷᱮᱡ ᱟᱢ ᱠᱩᱪ ᱴᱮᱢᱯᱞᱮᱴ ᱮᱢ ᱵᱮᱱᱟᱣ ᱫᱟᱲᱮᱭᱟᱜᱼᱟ᱾ ᱱᱚᱣᱟ ᱴᱷᱮᱡ ᱡᱩᱫᱤ ᱡᱟᱦᱟᱱᱟᱜ ᱴᱮᱢᱯᱞᱮᱴ ᱮᱢ ᱠᱩᱥᱤᱭᱟᱜ ᱠᱟᱱᱟ, ᱛᱚ ᱱᱚᱣᱟ ᱴᱷᱮᱡ ᱮᱰᱤᱴ ᱨᱮ ᱪᱟᱞᱟᱜ ᱢᱮ᱾ ᱮᱰᱤᱴ ᱨᱮ ᱪᱟᱞᱟᱣ ᱠᱟᱛᱮ ᱟᱢᱟᱜ ᱢᱚᱱ ᱠᱩᱥᱤᱱ ᱡᱟᱦᱟᱸᱴᱟᱜ ᱜᱮ ᱴᱮᱢᱯᱞᱮᱴ ᱮᱢ ᱠᱩᱥᱤᱭᱟᱜ ᱠᱟᱱᱟ, ᱚᱱᱟ ᱴᱷᱮᱱ ᱠᱞᱤᱠ ᱠᱟᱛᱮ ᱱᱚᱰᱮ ᱤᱭᱟᱹ ᱠᱟᱜ ᱢᱮ᱾ ᱤᱧ ᱫᱚ ᱠᱩᱪ ᱱᱚᱜᱼᱚ ᱱᱚᱣᱟᱴᱟᱜ ᱴᱮᱢᱯᱞᱮᱴ ᱤᱧ ᱠᱩᱥᱤᱭᱟᱜ ᱠᱟᱱᱟ, ᱱᱚᱣᱟ ᱪᱩᱡᱽ ᱠᱟᱛᱮ ᱱᱚᱰᱮ ᱟᱯᱞᱟᱭ ᱨᱤᱧ ᱠᱞᱤᱠ ᱠᱟᱜᱼᱟ᱾ ᱛᱚ ᱱᱚᱰᱮ ᱚᱴᱳᱢᱮᱴᱤᱠ ᱴᱮᱜᱽ ᱟᱯᱞᱟᱭᱮᱱᱟ᱾ ᱩᱥᱠᱮ ᱵᱟᱫ ᱱᱚᱰᱮ ᱥᱮᱵᱷ ᱨᱤᱧ ᱥᱮᱵᱷ ᱠᱟᱜᱼᱟ᱾ ᱩᱥᱠᱮ ᱵᱟᱫ ᱱᱚᱣᱟ ᱵᱚᱦᱩᱛ ᱚᱯᱥᱚᱱ ᱢᱮᱱᱟᱜᱼᱟ ᱠᱤ page header, page information, tab, settings᱾ ᱛᱚ ᱱᱚᱰᱮ ᱯᱮᱡᱽ ᱮᱰᱤᱴ ᱠᱚᱢᱯᱞᱤᱴ ᱮᱱᱟ᱾ ᱩᱥᱠᱮ ᱵᱟᱫ ᱞᱟᱛᱟᱨ ᱥᱮᱫ ᱵᱚᱱ ᱧᱮᱞᱟ ᱠᱤ ᱥᱮᱴᱤᱝ ᱢᱮᱱᱟᱜᱼᱟ, ᱯᱮᱡᱽ ᱠᱳᱣᱟᱞᱤᱴᱤ ᱢᱮᱱᱟᱜᱼᱟ, ᱠᱤ ᱟᱢᱟᱜ ᱯᱮᱡᱽ ᱨᱮ ᱠᱳᱣᱟᱞᱤᱴᱤ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝ᱾ ᱛᱚ ᱚᱱᱟ ᱯᱮᱡᱽ ᱨᱮᱭᱟᱜ ᱠᱳᱣᱟᱞᱤᱴᱤ ᱟᱢᱟᱜ ᱯᱩᱨᱟᱹ ᱰᱤᱴᱮᱞ ᱮ ᱞᱟᱹᱭ ᱛᱟᱢᱟ᱾ ᱯᱮᱡᱽ ᱨᱮ ᱠᱳᱣᱟᱞᱤᱴᱤ ᱱᱚᱰᱮ ᱥᱟᱹᱦᱤ ᱜᱮᱭᱟ᱾ ᱩᱥᱠᱮ ᱵᱟᱫ ᱜᱨᱳ your audience, ᱱᱚᱰᱮ ᱠᱷᱚᱱ ᱟᱢ ᱠᱩᱪ ᱯᱷᱨᱮᱱᱰ ᱮᱢ ᱤᱱᱵᱷᱟᱭᱤᱴ ᱫᱟᱲᱮᱭᱟᱠᱚᱣᱟ᱾ ᱚᱱᱟᱨᱮ ᱞᱟᱛᱟᱨ ᱨᱮ ᱯᱞᱟᱥ ᱪᱤᱱ ᱤᱱᱵᱷᱟᱭᱤᱴ ᱨᱮᱢ ᱠᱞᱤᱠ ᱞᱮᱠᱷᱟᱡ ᱜᱮ ᱱᱚᱰᱮ ᱤᱱᱵᱷᱟᱭᱤᱴ ᱯᱷᱨᱮᱱᱰ ᱨᱮᱢ ᱪᱟᱞᱟᱜᱼᱟ᱾ ᱤᱱᱵᱷᱟᱭᱤᱴ ᱯᱷᱨᱮᱱᱰ ᱡᱟᱦᱟᱸᱭ ᱜᱮ ᱜᱟᱛᱮ ᱠᱚ ᱟᱢᱮᱢ ᱤᱱᱵᱷᱟᱭᱤᱴ ᱥᱟᱱᱟᱭᱮᱫ ᱢᱮ, ᱩᱱᱠᱩ ᱤᱱᱵᱷᱟᱭᱤᱴ ᱠᱚᱢᱮ᱾ ᱱᱚᱰᱮ ᱩᱱᱠᱩ ᱴᱤᱠ ᱢᱮ ᱟᱨ ᱱᱚᱰᱮ ᱥᱮᱱᱰ ᱤᱱᱵᱷᱟᱭᱤᱴ ᱨᱮ ᱠᱞᱤᱠ ᱠᱟᱜ ᱢᱮ᱾ ᱛᱚ ᱟᱢᱟᱜ ᱥᱮᱱᱰ ᱤᱱᱵᱷᱟᱭᱤᱴ ᱨᱮ ᱠᱞᱤᱠ ᱞᱮᱠᱷᱟᱡ ᱜᱮ ᱚᱴᱳᱢᱮᱴᱤᱠ ᱟᱢᱟᱜ ᱯᱮᱡᱽ ᱛᱷᱨᱩ ᱩᱱᱠᱩ ᱴᱷᱮᱱ ᱤᱱᱵᱷᱟᱭᱤᱴ ᱪᱟᱞᱟᱣᱱᱟ᱾ ᱟᱨ ᱟᱢᱟᱜ ᱯᱮᱡᱽ ᱡᱩᱫᱤ ᱥᱮᱭᱟᱨ ᱥᱟᱱᱟᱭᱮᱫ ᱢᱮᱭᱟ, ᱛᱚ ᱱᱚᱰᱮ ᱯᱮᱡᱽ ᱥᱮᱭᱟᱨ ᱨᱮᱢ ᱠᱞᱤᱠᱟ ᱟᱨ ᱪᱟᱦᱮ ᱜᱨᱩᱯ ᱨᱮᱢ ᱥᱮᱭᱟᱨ, ᱪᱟᱦᱮ ᱡᱟᱦᱟᱱᱟᱜ ᱨᱮᱜᱮ ᱥᱮᱭᱟᱨ ᱥᱟᱱᱟᱭᱮᱫ ᱢᱮᱭᱟ, ᱚᱸᱰᱮᱢ ᱥᱮᱭᱟᱨ ᱫᱟᱲᱮᱭᱟᱜᱼᱟ᱾ ᱟᱨ ᱡᱩᱫᱤ ᱟᱨᱚ ᱱᱤᱭᱩ ᱯᱮᱡᱽ ᱠᱨᱤᱭᱮᱴ ᱥᱟᱱᱟᱭᱮᱫ ᱢᱮ ᱠᱷᱟᱱ, ᱱᱚᱰᱮ ᱯᱮᱡᱽ ᱠᱨᱤᱭᱮᱴ ᱨᱮᱢ ᱠᱞᱤᱠ ᱞᱮᱠᱷᱟᱡ ᱜᱮ ᱯᱷᱤᱨ ᱱᱤᱭᱩ ᱯᱮᱡᱽ ᱠᱨᱤᱭᱮᱴᱚᱜ ᱛᱟᱢᱟ᱾ ᱩᱥᱠᱮ ᱵᱟᱫ ᱟᱜᱽᱞᱟ ᱥᱮᱴᱤᱝ ᱵᱚᱱ ᱧᱮᱞ ᱮᱫᱟ ᱠᱤ ᱱᱚᱰᱮ ᱥᱮᱴᱤᱝ ᱢᱮᱱᱟᱜᱼᱟ ᱢᱤᱫᱴᱮᱡ, ᱚᱞ ᱟᱠᱟᱫᱟᱭ᱾ ᱥᱮᱴᱤᱝ ᱨᱮᱵᱚ ᱠᱞᱤᱠᱟ᱾ ᱥᱮᱴᱤᱝ ᱨᱮ ᱠᱞᱤᱠ ᱠᱟᱛᱮ ᱱᱚᱰᱮ ᱡᱮᱱᱟᱨᱮᱞ ᱥᱮᱴᱤᱝ ᱨᱮᱵᱚ ᱵᱚᱞᱚᱜᱼᱟ᱾ ᱡᱮᱱᱟᱨᱮᱞ ᱥᱮᱴᱤᱝ ᱨᱮᱢ ᱵᱚᱞᱚᱜᱼᱟ ᱛᱚ ᱱᱚᱰᱮ ᱧᱮᱞᱟ ᱠᱤ ᱟᱢᱟᱜ ᱯᱮᱡᱽ ᱵᱷᱤᱡᱤᱵᱤᱞᱤᱴᱤ ᱡᱩᱫᱤ ᱟᱱᱯᱟᱵᱽᱞᱤᱠ ᱢᱮᱱᱟᱜ ᱠᱷᱟᱱ ᱱᱚᱰᱮ ᱯᱟᱵᱽᱞᱤᱠ ᱠᱟᱜ ᱟᱢ, ᱦᱮᱸ ᱥᱮ᱾ Publication your page make is visible to public is your this public. ᱡᱩᱫᱤ ᱟᱱᱯᱟᱵᱽᱞᱤᱠ ᱢᱮᱱᱟᱜ ᱛᱟᱢᱟ ᱱᱚᱰᱮ ᱯᱟᱵᱽᱞᱤᱠ ᱠᱟᱜ ᱢᱮ᱾ ᱩᱥᱠᱮ ᱵᱟᱫ ᱯᱤᱱ ᱯᱮᱡᱽ, ᱱᱚᱣᱟ ᱫᱚ ᱯᱤᱱ ᱯᱮᱡᱽ ᱠᱟᱱ ᱛᱟᱢᱟ ᱟᱢᱟᱜ ᱭᱟᱱᱤ ᱯᱮᱡᱽ᱾ ᱩᱥᱠᱮ ᱵᱟᱫ favourite, editing your page, your favourite will make it appear. ᱱᱚᱣᱟ ᱴᱷᱮᱱ ᱟᱢ ᱯᱮᱡᱽ ᱠᱩᱪ ᱮᱰ ᱫᱟᱲᱮᱭᱟᱜ ᱟᱢ᱾ ᱟᱨ ᱩᱥᱠᱮ ᱵᱟᱫ ᱱᱚᱰᱮ ᱢᱮᱥᱮᱡᱽ ᱨᱮ ᱡᱩᱫᱤ ᱟᱢ ᱢᱮᱥᱮᱡᱽ, ᱡᱩᱫᱤ ᱡᱟᱦᱟᱸᱭ ᱠᱚ ᱢᱮᱥᱮᱡᱽ ᱟᱢᱟ ᱛᱚ ᱟᱢ ᱫᱚ ᱱᱚᱰᱮ ᱢᱮᱥᱮᱡᱽ ᱮᱢ ᱧᱮᱞ ᱫᱟᱲᱮᱭᱟᱜᱼᱟ᱾ ᱚᱱᱟ ᱞᱟᱹᱜᱤᱫ ᱫᱚ ᱢᱮᱥᱮᱡᱽ ᱫᱚ ᱚᱱ ᱜᱮᱢ ᱫᱚᱦᱚ ᱠᱟᱜᱼᱟ, ᱢᱮᱥᱮᱡᱽ, ᱛᱟᱠᱤ ᱠᱚᱭ ᱦᱚᱲ ᱠᱚ ᱟᱢ ᱠᱚ ᱢᱮᱥᱮᱡᱽ ᱫᱟᱲᱮᱭᱟᱢᱟ᱾ Allowed post your story sharing post. ᱱᱚᱰᱮ ᱟᱢ ᱠᱳᱭ ᱵᱷᱤ ᱯᱳᱥᱴ ᱮᱢᱟ ᱠᱚ ᱛᱚ ᱱᱚᱰᱮ ᱟᱢ ᱧᱮᱞ ᱫᱟᱲᱮᱭᱟᱜ ᱟᱢ, ᱚᱱᱟ ᱦᱚᱸ ᱚᱱ ᱜᱮ ᱛᱟᱦᱮᱱᱟ᱾ ᱛᱚ ᱥᱟᱡᱮᱥᱚᱱ ᱠᱤ ᱚᱱ ᱜᱮ ᱛᱟᱦᱮᱱ ᱛᱟᱢᱟ᱾ ᱟᱨ ᱯᱮᱡᱽ ᱟᱯᱰᱮᱴ, ᱭᱟᱱᱤ ᱟᱢᱟᱜ ᱡᱩᱫᱤ ᱯᱮᱡᱽ ᱡᱩᱫᱤ ᱥᱚᱢᱚᱭ ᱥᱚᱢᱚᱭ ᱨᱮ ᱟᱯᱰᱮᱴ ᱮᱢ ᱫᱚᱦᱚ ᱥᱟᱱᱟᱭᱮᱫ ᱢᱮ, ᱛᱚ ᱱᱚᱰᱮ ᱯᱮᱡᱽ ᱟᱯᱰᱮᱴ ᱠᱟᱜ ᱢᱮ᱾ ᱩᱥᱠᱮ ᱵᱟᱫᱽ ᱞᱟᱦᱟ ᱥᱮᱫ ᱚᱯᱥᱚᱱ ᱨᱮᱵᱚ ᱪᱟᱞᱟᱜ ᱠᱟᱱᱟ᱾ ᱱᱚᱰᱮ ᱢᱮᱱᱟᱜᱼᱟ ᱢᱮᱥᱮᱡᱤᱝ, ᱛᱚ ᱢᱮᱥᱮᱡᱤᱝ ᱨᱤᱧ ᱠᱞᱤᱠ ᱠᱮᱫᱟ᱾ ᱢᱮᱥᱮᱡᱤᱝ ᱨᱤᱧ ᱠᱞᱤᱠ ᱠᱮᱫᱟ, ᱛᱚ ᱱᱚᱜᱼᱚ ᱱᱚᱝᱠᱟ ᱤᱱᱯᱷᱚᱨᱢᱮᱥᱚᱱ ᱞᱟᱲᱟᱜ ᱠᱟᱱᱟ᱾ ᱱᱚᱰᱮ ᱢᱮᱱᱟᱜᱼᱟ ᱠᱤ ᱤᱱᱥᱴᱮᱱᱴ ᱨᱤᱯᱞᱮᱥ, ᱡᱩᱫᱤ ᱡᱟᱦᱟᱸᱭ ᱟᱢ ᱠᱚ ᱡᱟᱦᱟᱱᱟᱜ ᱨᱤᱯᱞᱮᱥ ᱥᱟᱱᱟᱭᱮᱫ ᱢᱮᱭᱟ, ᱭᱟᱱᱤ ᱚᱱᱛᱮ ᱠᱷᱚᱡ ᱠᱚ ᱢᱮᱥᱮᱡᱤᱝ ᱠᱟᱱᱟ, ᱛᱚ ᱡᱩᱫᱤ ᱟᱢ ᱨᱤᱯᱞᱮᱥ ᱥᱟᱱᱟᱭᱮᱫ ᱢᱮ ᱠᱷᱟᱡ ᱫᱚ ᱱᱚᱜᱼᱚ ᱱᱚᱢ ᱫᱚᱦᱚ ᱫᱟᱲᱮᱭᱟᱜᱼᱟ᱾ ᱱᱚᱣᱟ ᱴᱷᱮᱡ ᱠᱩᱪ ᱮᱢ ᱚᱞ ᱫᱟᱲᱮᱭᱟᱜᱼᱟ᱾ ᱚᱞ ᱱᱚᱰᱮ ᱡᱮ ᱱᱚᱰᱮ ᱚᱞ ᱠᱟᱫᱟ, "Hi, thanks you for contacting us." ᱛᱚ ᱟᱢ ᱱᱚᱣᱟ ᱟᱯᱱᱟᱨ ᱵᱷᱟᱥᱟ ᱛᱮ ᱡᱟᱦᱟᱱᱟᱜ ᱜᱮᱢ ᱚᱞ ᱫᱟᱲᱮᱭᱟᱜᱼᱟ᱾ ᱱᱚᱰᱮᱢ ᱥᱮᱵᱷ ᱠᱟᱜᱼᱟ᱾ ᱱᱚᱰᱮ ᱥᱮᱵᱷ ᱞᱮᱠᱷᱟᱡ ᱜᱮ ᱚᱸᱰᱮ ᱥᱮᱵᱷ ᱮᱱ ᱛᱟᱢᱟ, ᱟᱨ ᱡᱩᱫᱤ ᱡᱟᱦᱟᱸᱭ ᱢᱮᱥᱮᱡᱟᱭ ᱛᱚ ᱚᱱᱟ ᱚᱴᱳᱢᱮᱴᱤᱠ ᱨᱤᱯᱞᱟᱭ ᱚᱸᱰᱮ ᱠᱷᱚᱱ ᱧᱟᱢᱟᱭ᱾ ᱩᱥᱠᱮ ᱵᱟᱫ ᱮᱣᱟᱭ ᱢᱮᱥᱮᱡᱽ ᱫᱟᱲᱮᱭᱟᱠᱚᱣᱟ᱾ ᱚᱱᱟ ᱞᱟᱹᱜᱤᱫ ᱚᱱ ᱫᱚᱦᱚ ᱠᱟᱜ ᱢᱮ᱾ ᱢᱮᱱᱮᱡᱽ ᱮᱰᱤᱥᱚᱱᱟᱞ ᱥᱮᱴᱤᱝ ᱠᱚᱢᱯᱤᱭᱩᱴᱟᱨ, ᱱᱚᱣᱟ ᱫᱚ ᱠᱚᱢᱯᱤᱭᱩᱴᱟᱨ ᱰᱟᱭᱨᱮᱠᱴ ᱮᱴᱟᱜ ᱨᱮ ᱪᱟᱞᱟᱜ ᱛᱟᱢᱟ᱾ ᱟᱯᱱᱟᱨ ᱠᱩᱪ ᱯᱷᱚᱱᱴ ᱡᱟᱦᱟᱸ ᱢᱮᱛᱟᱜ ᱟᱠᱚ ᱦᱳᱢ ᱯᱮᱡᱽ, ᱱᱚᱜᱼᱚ ᱱᱚᱝᱠᱟ ᱦᱳᱢ ᱯᱮᱡᱽ ᱞᱟᱲᱟᱜᱼᱟ᱾ ᱚᱱᱟᱨᱮ ᱥᱮᱴᱤᱝ ᱩᱫᱩᱜ ᱮᱫ ᱛᱤᱧᱟᱹ ᱠᱤ add your profile picture setting ᱠᱟᱱ ᱛᱤᱧᱟᱹ, ᱮᱰ ᱠᱚᱵᱷᱟᱨ ᱯᱤᱠᱪᱟᱨ ᱥᱮᱴᱤᱝ ᱠᱟᱱ ᱛᱤᱧᱟᱹ᱾ ᱱᱚᱰᱮ ᱮᱰ ᱟᱱᱟᱫᱟᱨ ᱯᱮᱡᱽ ᱮᱰᱢᱤᱱ, ᱡᱩᱫᱤ ᱯᱮᱡᱽ ᱨᱮ ᱟᱢ ᱡᱩᱫᱤ ᱮᱴᱟᱜ ᱦᱚᱲ ᱮᱰᱢᱤᱱ ᱮᱢ ᱵᱮᱱᱟᱣ ᱥᱟᱱᱟᱭᱮᱫ ᱢᱮᱠᱷᱟᱱ ᱱᱚᱰᱮ ᱠᱷᱚᱱ᱾ ᱩᱥᱠᱮ ᱵᱟᱫ ᱞᱟᱛᱟᱨ ᱨᱮ ᱢᱮᱱᱟᱜᱼᱟ ᱠᱤ ᱤᱱᱵᱷᱟᱭᱤᱴ ᱯᱷᱨᱮᱱᱰ, ᱡᱩᱫᱤ ᱟᱢ ᱡᱟᱦᱟᱸ ᱠᱚ ᱜᱟᱛᱮ ᱠᱚ ᱱᱚᱰᱮ ᱠᱷᱚᱱ ᱦᱚᱸ ᱤᱱᱵᱷᱟᱭᱤᱴ ᱫᱟᱲᱮᱭᱟᱠᱚᱣᱟ, ᱠᱤ ᱡᱟᱦᱟᱸᱭ ᱢᱮᱱᱟᱜ ᱠᱚ ᱛᱟᱢᱟ, ᱛᱚ ᱱᱚᱰᱮ ᱢᱮᱱᱟᱜᱼᱟ ᱤᱱᱵᱷᱟᱭᱤᱴ ᱨᱮ, ᱱᱚᱰᱮ ᱠᱷᱚᱱ ᱤᱱᱵᱷᱟᱭᱤᱴ ᱮᱢ ᱫᱟᱲᱮᱭᱟᱠᱚᱣᱟ᱾ ᱛᱚᱠᱷᱚᱱ ᱚᱸᱰᱮ ᱯᱷᱟᱭᱤᱞ ᱠᱷᱚᱱ ᱱᱚᱰᱮ ᱟᱯᱞᱳᱰ ᱫᱟᱲᱮᱭᱟᱜᱼᱟᱢ᱾ ᱩᱥᱠᱮ ᱵᱟᱫ ᱞᱳᱠᱮᱥᱚᱱ ᱪᱩᱡᱽ ᱫᱟᱲᱮᱭᱟᱜᱼᱟᱢ᱾ ᱩᱥᱠᱮ ᱵᱟᱫ ᱱᱚᱰᱮ ᱯᱳᱥᱴ ᱨᱮᱢ ᱯᱳᱥᱴ ᱠᱟᱜᱼᱟ᱾ ᱩᱥᱠᱮ ᱵᱟᱫ ᱱᱮᱠᱥᱴ ᱯᱨᱚᱥᱮᱥ ᱢᱮᱱᱟᱜᱼᱟ ᱯᱷᱳᱴᱳ ᱨᱮ, ᱡᱩᱫᱤ ᱯᱷᱳᱴᱳ ᱟᱯᱞᱳᱰ ᱥᱟᱱᱟᱭᱮᱫ ᱵᱚᱱᱟ ᱛᱚ ᱯᱷᱳᱴᱳ ᱨᱮ ᱠᱞᱤᱠ ᱢᱮ ᱟᱨ ᱰᱟᱭᱨᱮᱠᱴ ᱟᱢ ᱯᱷᱳᱴᱳ ᱠᱷᱤᱪᱟᱹᱣ ᱥᱟᱱᱟᱭᱮᱫ ᱢᱮ ᱠᱷᱟᱱ ᱰᱟᱭᱨᱮᱠᱴ ᱯᱷᱳᱴᱳ ᱱᱚᱰᱮ ᱠᱮᱢᱮᱨᱟ ᱢᱮᱱᱟᱜᱼᱟ᱾ ᱩᱥᱠᱮ ᱵᱟᱫ ᱡᱩᱫᱤ ᱚᱱᱟ ᱯᱨᱚᱢᱳᱴ ᱨᱮᱵᱚᱱ ᱠᱞᱤᱠᱟ, ᱡᱮᱭᱥᱮ ᱠᱤ ᱜᱮᱴ ᱥᱴᱟᱨᱴ ᱣᱤᱛᱷ ᱚᱴᱳᱢᱮᱴᱤᱠ ᱮᱰᱥ, ᱭᱟᱱᱤ ᱠᱳᱭ ᱵᱷᱤ ᱪᱤᱡᱽ ᱮᱰᱥ ᱡᱩᱫᱤ ᱯᱨᱚᱢᱳᱴ ᱥᱟᱱᱟᱭᱮᱫ ᱢᱮ ᱠᱷᱟᱱ ᱱᱚᱣᱟ ᱯᱮᱡᱽ ᱨᱮ ᱱᱚᱰᱮ ᱞᱤᱝᱠ ᱫᱟᱲᱮᱭᱟᱜ ᱟᱢ ᱜᱮᱴ ᱣᱮᱵᱥᱟᱭᱤᱴ, ᱣᱮᱵᱥᱟᱭᱤᱴ ᱨᱮ ᱠᱳᱭ ᱪᱤᱡᱽ ᱵᱷᱤ ᱟᱢ ᱯᱨᱚᱢᱳᱴ ᱥᱟᱱᱟᱭᱮᱫ ᱢᱮ ᱠᱷᱟᱱ ᱱᱚᱰᱮ ᱠᱷᱚᱱ ᱯᱨᱚᱢᱳᱴ ᱫᱟᱲᱮᱭᱟᱜ ᱟᱢ᱾ ᱩᱥᱠᱮ ᱵᱟᱫ ᱯᱷᱤᱨ ᱵᱮᱠ ᱤᱧ ᱪᱟᱞᱟᱜ ᱠᱟᱱᱟ᱾ ᱵᱮᱠ ᱪᱟᱞᱟᱣ ᱠᱟᱛᱮ ᱤᱧ ᱧᱮᱞ ᱮᱫᱟ ᱠᱤ ᱱᱚᱣᱟ ᱨᱮ ᱠᱩᱪ ᱯᱮᱡᱽ, ᱱᱤᱛᱚᱜ ᱫᱚ ᱯᱮᱡᱽ ᱨᱤᱧ ᱛᱟᱦᱮᱱᱟ, ᱮᱠᱴᱤᱵᱷᱤᱴᱤ ᱨᱤᱧ ᱧᱮᱞᱟ ᱠᱤ ᱮᱠᱴᱤᱵᱷᱤᱴᱤ ᱨᱮ ᱪᱮᱫ ᱠᱟᱱᱟ᱾ ᱮᱠᱴᱤᱵᱷᱤᱴᱤ ᱨᱮ ᱟᱢ ᱦᱩᱭᱩᱜ ᱛᱟᱢᱟ ᱠᱤ ᱱᱳᱴᱤᱯᱷᱤᱠᱮᱥᱚᱱ ᱧᱮᱞᱚᱜ ᱛᱟᱢᱟ, ᱢᱮᱥᱮᱧᱡᱟᱨ ᱦᱩᱭᱩᱜ ᱛᱟᱢᱟ, ᱨᱤᱵᱷᱤᱭᱩ ᱧᱮᱞᱚᱜ ᱛᱟᱢᱟ, ᱢᱚᱱᱤᱴᱟᱨ ᱨᱮ ᱥᱮᱭᱟᱨ, ᱡᱟᱦᱟᱸ ᱜᱮᱢ ᱥᱮᱭᱟᱨ ᱫᱟᱲᱮᱭᱟᱜᱼᱟ, ᱞᱟᱭᱤᱠ ᱮᱢ ᱧᱮᱞ ᱫᱟᱲᱮᱭᱟᱜᱼᱟ ᱠᱤ ᱟᱢᱟᱜ ᱱᱚᱣᱟ ᱭᱟᱱᱤ ᱯᱮᱡᱽ ᱨᱮ ᱛᱤᱱᱟᱹᱜ ᱠᱚ ᱥᱮᱭᱟᱨ ᱟᱠᱟᱫᱟ, ᱪᱟᱦᱮ ᱥᱮᱭᱟᱨ ᱫᱟᱲᱮᱭᱟᱜᱼᱟ᱾ ᱞᱟᱭᱤᱠ ᱮᱢ ᱧᱮᱞ ᱫᱟᱲᱮᱭᱟᱜᱼᱟ ᱟᱢᱟᱜ ᱯᱮᱡᱽ ᱨᱮ ᱛᱤᱱᱟᱹᱜ ᱞᱟᱭᱤᱠ ᱢᱮᱱᱟᱜᱼᱟ, ᱛᱤᱱᱟᱹᱜ ᱵᱟᱹᱱᱩᱜᱼᱟ᱾ ᱛᱚ ᱞᱟᱭᱤᱠ ᱫᱚ ᱮᱠᱚ ᱵᱟᱹᱱᱩᱜᱼᱟ᱾ ᱟᱨ ᱩᱥᱠᱮ ᱵᱟᱫ ᱤᱧ ᱧᱮᱞ ᱮᱫᱟ ᱠᱤ ᱯᱷᱚᱞᱳᱣᱟᱨ ᱛᱤᱱᱟᱹᱜ, ᱯᱷᱚᱞᱳᱣᱟᱨ ᱱᱚᱰᱮ ᱠᱞᱤᱠ ᱞᱮᱠᱷᱟᱡ ᱜᱮ ᱟᱢᱟᱜ ᱯᱷᱚᱞᱳᱣᱟᱨ ᱩᱫᱩᱜ ᱛᱟᱢᱟ ᱠᱤ ᱛᱤᱱᱟᱹᱜ ᱯᱷᱚᱞᱳᱣᱟᱨ ᱢᱮᱱᱟᱜᱼᱟ, ᱯᱩᱨᱟᱹ ᱰᱤᱴᱮᱞ ᱮᱢ ᱧᱮᱞ ᱫᱟᱲᱮᱭᱟᱜᱼᱟ᱾ ᱯᱮᱡᱽ ᱠᱣᱟᱞᱤᱴᱤ, ᱟᱢ ᱱᱚᱰᱮ ᱠᱷᱚᱱ ᱯᱷᱤᱨ ᱛᱮ ᱯᱮᱡᱽ ᱠᱣᱟᱞᱤᱴᱤᱢ ᱧᱮᱞ ᱫᱟᱲᱮᱭᱟᱜᱼᱟ ᱠᱤ ᱯᱮᱡᱽ ᱨᱮᱭᱟᱜ ᱪᱮᱫ ᱞᱮᱠᱟ ᱠᱣᱟᱞᱤᱴᱤ ᱧᱮᱞᱚᱜ ᱠᱟᱱ ᱛᱤᱧᱟᱹ᱾ ᱞᱟᱭᱤᱴ ᱱᱚᱣᱟ ᱴᱷᱮᱱ ᱠᱞᱤᱠ ᱮᱫᱟ᱾ ᱩᱥᱠᱮ ᱵᱟᱫ ᱱᱚᱰᱮ ᱵᱚᱱ ᱧᱮᱞ ᱮᱫᱟ ᱠᱤ ᱟᱵᱚ ᱡᱩᱫᱤ ᱡᱟᱦᱟᱸᱭ ᱱᱚᱣᱟ ᱟᱢᱟᱜ ᱭᱟᱱᱤ ᱯᱷᱤᱰ ᱵᱚᱴᱚᱢ ᱨᱮ ᱪᱟᱞᱟᱣ ᱠᱟᱛᱮ ᱠᱩᱪ ᱱᱚᱰᱮ ᱟᱯᱱᱟᱨ ᱤᱭᱟᱹ ᱢᱮᱱᱟᱜᱼᱟ ᱠᱤ ᱟᱢ ᱡᱟᱛᱱᱟ ᱵᱷᱤ ᱟᱨᱱᱤᱝ ᱦᱩᱭᱩᱜ ᱛᱟᱢᱟ, ᱛᱚ ᱱᱚᱰᱮ ᱠᱷᱚᱱ ᱪᱮᱧᱡᱽ ᱭᱟᱱᱤ ᱰᱮᱞᱤ ᱨᱮᱭᱟᱜ ᱛᱤᱱᱟᱹᱜ ᱯᱮ ᱟᱣᱩᱴ ᱟᱢ ᱱᱚᱰᱮ ᱠᱷᱚᱱ ᱠᱚᱨᱟᱣ ᱫᱟᱲᱮᱭᱟᱜᱼᱟ, 74 ᱨᱩᱯᱤᱭᱟ ᱟᱵᱚ ᱤᱱᱰᱤᱭᱟᱱ ᱨᱩᱯᱤ ᱛᱮ ᱢᱮᱱᱟᱜᱼᱟ, ᱢᱮᱛᱷᱟᱰ ᱢᱮᱱᱟᱜᱼᱟ᱾ ᱩᱥᱠᱮ ᱵᱟᱫ ᱯᱮᱢᱮᱱᱴ ᱢᱮᱛᱷᱟᱰ ᱢᱮᱱᱟᱜᱼᱟ, ᱮᱰ ᱢᱮᱛᱷᱟᱰ ᱢᱮᱱᱟᱜᱼᱟ, ᱡᱚ ᱠᱤ ᱩᱥᱠᱮ ᱵᱟᱫ ᱟᱢ ᱱᱚᱰᱮ ᱠᱷᱚᱱ ᱞᱟᱦᱟ ᱥᱮᱫ ᱮᱢ ᱡᱮᱭᱥᱮ ᱠᱤ ᱪᱮᱧᱡᱽ ᱢᱮᱛᱷᱟᱰ ᱨᱮᱢ ᱠᱞᱤᱠ ᱞᱮᱠᱷᱟᱡ ᱜᱮ᱾ ᱧᱮᱞ ᱠᱮᱫᱟ ᱯᱮ ᱜᱟᱛᱮ ᱠᱚ ᱪᱮᱫ ᱞᱮᱠᱟ ᱯᱷᱮᱥᱵᱩᱠ ᱯᱮᱡᱽ ᱠᱨᱤᱭᱮᱴᱚᱜ ᱠᱟᱱᱟ᱾ ᱚᱱᱟ ᱞᱟᱹᱜᱤᱫ ᱛᱮ ᱯᱷᱤᱨ ᱛᱮ ᱟᱯᱮ ᱠᱚ ᱢᱤᱫ ᱠᱟᱹᱴᱤᱡ ᱚᱞᱯᱚ, ᱚᱱᱟ ᱞᱟᱹᱜᱤᱫ ᱛᱮ ᱛᱷᱨᱤ ᱰᱚᱴ ᱨᱮ ᱪᱟᱞᱟᱜ ᱟᱯᱮ᱾ ᱩᱥᱠᱮ ᱵᱟᱫ ᱯᱷᱮᱥᱵᱩᱠ ᱯᱮᱡᱽ ᱨᱮ ᱪᱟᱞᱟᱣ ᱞᱟᱹᱜᱤᱫ ᱱᱚᱣᱟ ᱴᱷᱮᱡ ᱡᱮᱭᱥᱮ ᱤᱧᱟᱹᱜ ᱚᱱᱤᱞ ᱠᱩᱢᱟᱨ ᱴᱩᱰᱩ, ᱱᱚᱣᱟ ᱵᱷᱤᱭᱩ your profile, ᱩᱥᱠᱮ ᱵᱟᱫ ᱞᱟᱛᱟᱨ ᱨᱮ ᱢᱮᱱᱟᱜᱼᱟ ᱚᱱᱤᱞ ᱠᱩᱢᱟᱨ ᱴᱩᱰᱩ, ᱱᱚᱣᱟ ᱴᱷᱮᱡ ᱯᱮ, ᱱᱚᱣᱟ ᱫᱚ ᱤᱧᱟᱹᱜ ᱯᱮᱡᱽ ᱠᱟᱱᱟ, ᱱᱚᱰᱮ ᱡᱮᱭᱥᱮᱧ ᱠᱞᱤᱠᱟ ᱛᱚ ᱚᱱᱟ ᱯᱮᱡᱽ ᱨᱮᱜᱮᱢ ᱥᱮᱴᱮᱨ ᱩᱛᱟᱹᱨᱚᱜᱼᱟ᱾ ᱯᱮ ᱞᱟᱹᱭ ᱫᱟᱲᱮᱭᱟᱹᱧᱟ ᱟᱨ ᱵᱟᱲᱟᱭ ᱦᱚᱪᱚ ᱫᱟᱲᱮᱭᱟᱹᱧ, ᱡᱟᱦᱟᱸᱴᱟᱜ ᱜᱟᱹᱞᱛᱤ ᱦᱩᱭ ᱟᱠᱟᱱ ᱛᱤᱧ ᱠᱷᱟᱱ ᱚᱱᱟ ᱦᱚᱸᱯᱮ ᱞᱟᱹᱭ ᱫᱟᱲᱮᱭᱟᱹᱧᱟ᱾ ᱢᱟ ᱛᱚᱵᱮ ᱠᱷᱟᱱ ᱵᱷᱤᱰᱤᱭᱳ ᱫᱚ ᱤᱱᱟᱹᱜ ᱜᱮᱵᱚᱱ ᱧᱮᱞ ᱮᱫᱟ᱾ ᱡᱚᱦᱟᱨ᱾